ᱱᱚᱜᱼᱚᱭ ᱱᱚᱣᱟ ᱠᱚ ᱪᱮᱫ ᱫᱟᱨᱮ ᱠᱟᱱᱟ? ᱱᱚᱜᱼᱚᱭ ᱟᱹᱰᱤ ᱪᱮᱦᱨᱟ, ᱚᱱᱟ ᱦᱚᱸᱠᱚ ᱜᱮᱫ ᱟᱠᱟᱜᱼᱟ ᱠᱚ᱾ ᱛᱩᱞ ᱯᱚᱦᱟ ᱞᱮᱠᱟ ᱧᱮᱞᱚᱜ ᱠᱟᱱᱟ ᱚᱱᱟ ᱦᱚᱸᱜᱮ᱾ ᱡᱚᱜ ᱵᱟᱲᱟ ᱟᱨ ᱠᱤᱝᱵᱟ ᱢᱟᱱᱮ ᱚᱲᱟᱜ ᱠᱷᱚᱱᱟᱜ ᱫᱟᱜ ᱟᱨᱮᱡ ᱛᱮ ᱪᱟᱞᱟᱣ, ᱜᱟᱥᱟᱣ ᱵᱟᱲᱟ, ᱮᱠᱷᱮᱱ ᱡᱟᱸᱜᱟ ᱛᱮᱜᱮ ᱵᱚᱱ ᱪᱟᱞᱟᱜᱼᱟ᱾ ᱮᱱᱠᱷᱟᱱ ᱢᱟᱱᱮ ᱮᱠᱷᱮᱱ ᱡᱟᱸᱜᱟ ᱛᱮ ᱟᱹᱰᱤ ᱡᱤᱞᱤᱧ ᱵᱚᱱ ᱛᱟᱲᱟᱢᱟ ᱤᱱᱠᱟᱹ᱾ ᱥᱟᱱᱟᱢ ᱠᱚᱜᱮ ᱡᱚᱦᱟᱨ, ᱟᱨ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱱᱤᱛᱚᱝ ᱫᱚ ᱱᱟᱦᱟᱜ ᱛᱟᱵᱚᱱ ᱤᱵᱷᱤᱱᱤᱝ ᱴᱟᱭᱤᱢ ᱠᱟᱱᱟ, ᱟᱨ ᱱᱚᱜᱼᱚᱭ ᱧᱮᱞ ᱫᱟᱲᱮᱭᱟᱹᱧ ᱠᱟᱱ ᱜᱮᱭᱟ ᱯᱮ, ᱤᱧ ᱵᱟᱨᱦᱮ ᱥᱮᱱ ᱨᱮ ᱢᱤᱱᱟᱹᱧᱟ᱾ ᱱᱤᱛᱚᱝ ᱫᱚ ᱚᱰᱚᱠ ᱟᱠᱟᱱᱟᱹᱧ, ᱛᱚ ᱱᱟᱦᱟᱜ ᱤᱧ ᱛᱟᱲᱟᱢ ᱵᱟᱲᱟ ᱧᱚᱜ ᱞᱟᱹᱜᱤᱫᱚᱜ᱾ ᱟᱨ ᱱᱤᱛᱚᱝ ᱫᱚ ᱱᱟᱦᱟᱜ ᱱᱚᱛᱮ ᱨᱮ ᱮᱠᱷᱮᱱ ᱠᱟᱴᱟ ᱛᱤᱧ ᱛᱟᱲᱟᱢ ᱞᱟᱹᱜᱤᱫ ᱱᱟᱦᱟᱜ᱾ ᱛᱚ ᱪᱚᱯᱯᱚᱞ ᱠᱚᱫᱚ ᱱᱚᱜᱼᱚᱭ ᱱᱚᱛᱮ ᱨᱤᱧ ᱵᱟᱹᱜᱤᱭᱟᱜ ᱞᱟᱹᱜᱤᱫ, ᱱᱚᱛᱮ ᱨᱤᱧ ᱛᱩᱫ ᱠᱟᱜ ᱠᱟᱱᱟ, ᱱᱚᱛᱮ ᱨᱮ ᱛᱟᱦᱮᱸ ᱦᱟᱛᱟᱲᱚᱜᱼᱟ ᱱᱟᱦᱟᱜ᱾ ᱟᱨ ᱨᱩᱣᱟᱹᱲ ᱦᱤᱡᱩᱜ ᱫᱟᱬᱟ ᱵᱟᱲᱟ ᱵᱷᱟᱜᱟᱣ ᱠᱟᱛᱮ ᱱᱟᱦᱟᱜ ᱤᱧ ᱤᱫᱤ ᱛᱟᱨᱟᱭᱟ, ᱦᱳᱭ, ᱦᱚᱨᱚᱜ ᱠᱟᱛᱮ ᱤᱧ ᱤᱫᱤᱭᱟ᱾ ᱛᱚ ᱛᱮᱦᱮᱧ ᱫᱚ ᱮᱠᱷᱮᱱ ᱠᱟᱴᱟ ᱛᱤᱧ ᱛᱟᱲᱟᱢ ᱞᱟᱹᱜᱤᱫ ᱱᱟᱦᱟᱜ᱾ ᱟᱨ ᱢᱟᱱᱮ ᱵᱟᱡᱟᱨ ᱡᱟᱭᱜᱟ ᱨᱮᱢᱟ ᱮᱠᱷᱮᱱ ᱠᱟᱴᱟ ᱛᱮ ᱛᱟᱲᱟᱢ ᱞᱟᱹᱜᱤᱫ ᱥᱩᱡᱳᱜᱽ ᱜᱮ ᱵᱟᱭ ᱧᱟᱢᱚᱜ ᱠᱟᱱᱟ᱾ ᱢᱟᱱᱮ ᱪᱮᱫ, ᱮᱠᱷᱮᱱ ᱠᱟᱴᱟ ᱛᱮ ᱡᱟᱦᱟᱸ ᱥᱮᱱᱮᱢ ᱪᱟᱞᱟᱜ ᱠᱷᱟᱱ ᱠᱷᱟᱹᱞᱤ ᱢᱟᱱᱮ ᱧᱮᱞ ᱢᱮᱭᱟ ᱠᱚ ᱦᱚᱲ ᱠᱚ, ᱢᱟᱱᱮ ᱢᱮᱱᱟ ᱠᱚ, "ᱢᱟ, ᱱᱩᱭ ᱢᱟ ᱟᱹᱰᱤ ᱪᱤᱞᱤ ᱦᱚᱲ ᱠᱟᱱᱟᱭ, ᱚᱠᱟ ᱤᱭᱟᱹ ᱠᱷᱚᱱᱟᱜ ᱦᱮᱡ ᱮᱱᱟ, ᱪᱤᱞᱤ ᱡᱚᱱᱚᱡᱟᱹᱛᱤ ᱦᱚᱲ ᱠᱟᱱᱟᱭ?" ᱚᱱᱠᱟᱭᱟᱠᱚ᱾ ᱦᱳᱭ, ᱢᱮᱱ ᱜᱮᱭᱟ ᱠᱚ᱾ ᱛᱚ ᱟᱹᱰᱤ ᱵᱷᱮᱜᱟᱨ ᱦᱚᱲ ᱫᱚ, ᱢᱟᱱᱮ ᱮᱠᱷᱮᱱ ᱠᱟᱴᱟ ᱛᱮ ᱛᱟᱲᱟᱢᱮᱜᱼᱟᱭ᱾ ᱛᱚ ᱞᱟᱡᱟᱣ ᱠᱟᱹᱴᱤᱡ ᱵᱩᱡᱷᱟᱹᱜᱼᱟ᱾ ᱟᱫᱚ ᱚᱱᱟ ᱠᱷᱟᱹᱛᱤᱨ ᱢᱟᱱᱮ ᱮᱠᱷᱮᱱ ᱠᱟᱴᱟ ᱛᱮ ᱛᱟᱲᱟᱢ ᱞᱟᱹᱜᱤᱫ ᱥᱚᱢᱚᱭ ᱜᱮ ᱵᱟᱭ ᱧᱟᱢᱚᱜ ᱠᱟᱱᱟ᱾ ᱟᱨ ᱱᱤᱛᱚᱝ ᱫᱚ ᱢᱟᱱᱮ ᱤᱵᱷᱤᱱᱤᱝ ᱴᱟᱭᱤᱢ ᱠᱟᱱᱟ, ᱟᱨ ᱱᱤᱛᱚᱝ ᱡᱚᱦᱚᱜ ᱟᱨ ᱥᱮᱛᱟᱜ ᱡᱚᱦᱚᱜ ᱫᱚᱠᱚ ᱛᱟᱲᱟᱢ ᱵᱟᱲᱟ ᱧᱚᱜ ᱜᱮᱭᱟ᱾ ᱧᱮᱞ ᱵᱟᱲᱟ ᱟᱠᱟᱫ ᱠᱚᱣᱟᱹᱧ ᱦᱚᱲ ᱠᱚ, ᱚᱱᱟ ᱠᱷᱟᱹᱛᱤᱨ ᱦᱟᱸᱜ ᱤᱧ ᱦᱚᱸ ᱥᱮᱛᱟᱜ, ᱦᱳᱭ, ᱱᱤᱛᱚᱝ ᱤᱧ ᱛᱟᱲᱟᱢ ᱞᱟᱹᱜᱤᱫᱚᱜ, ᱛᱟᱲᱟᱢᱮᱜ ᱟᱹᱧ ᱵᱤᱱ ᱪᱚᱯᱚᱞ ᱟᱛᱮᱱ᱾ ᱱᱚᱝᱠᱟᱛᱮ ᱱᱚᱸᱰᱮ ᱫᱚ ᱛᱟᱲᱟᱢ ᱵᱟᱠᱷᱨᱟ ᱜᱮᱠᱚ ᱵᱮᱱᱟᱣ ᱟᱠᱟᱫᱼᱟ, ᱵᱤᱱ ᱪᱚᱯᱯᱚᱞ ᱛᱮᱠᱚ ᱛᱟᱲᱟᱢ ᱵᱟᱲᱟᱭᱟ ᱱᱚᱝᱠᱟᱛᱮ, ᱵᱩᱰᱷᱤ ᱦᱚᱲ ᱠᱚ, ᱦᱟᱲᱟᱢ ᱦᱚᱲ ᱠᱚ᱾ ᱛᱚ ᱩᱱᱠᱩᱧ ᱧᱮᱞ ᱟᱠᱟᱫ ᱠᱚᱣᱟ, ᱚᱱᱟ ᱠᱷᱟᱹᱛᱤᱨ ᱤᱧ ᱦᱚᱸᱧ ᱛᱟᱲᱟᱢ ᱵᱤᱰᱟᱹᱣᱮᱫᱼᱟ᱾ ᱛᱚ ᱱᱚᱣᱟ ᱨᱮᱱᱟᱜ ᱨᱮᱡᱟᱞᱴ ᱪᱮᱫ ᱧᱟᱢᱚᱜᱼᱟ, ᱚᱱᱟ ᱫᱚ ᱵᱟᱹᱧ ᱵᱟᱰᱟᱭᱟ᱾ ᱛᱚ ᱧᱮᱞ ᱟᱠᱟᱫ ᱠᱚᱣᱟᱹᱧ ᱥᱮ ᱛᱟᱲᱟᱢᱟᱠᱚ, ᱟᱫᱚ ᱚᱱᱟ ᱠᱷᱟᱹᱛᱤᱨ ᱤᱧ ᱦᱚᱸᱧ ᱛᱟᱲᱟᱢ ᱧᱚᱜᱮᱜᱼᱟ᱾ ᱛᱚ ᱠᱚᱢᱮᱱᱴ ᱠᱟᱛᱮᱫ ᱛᱟᱵᱚᱱ ᱞᱟᱹᱭ ᱯᱮ, ᱢᱟᱱᱮ ᱪᱮᱫ ᱞᱟᱹᱜᱤᱫ ᱮᱠᱷᱮᱱ ᱡᱟᱸᱜᱟ ᱛᱮᱠᱚ ᱛᱟᱲᱟᱢᱟ᱾ ᱟᱨ ᱢᱮᱠᱥᱤᱢᱟᱢ ᱢᱟᱱᱮ ᱟᱹᱛᱩ ᱫᱤᱥᱚᱢ ᱨᱮᱫᱚ ᱮᱠᱷᱮᱱ ᱡᱟᱸᱜᱟ ᱛᱮᱜᱮ ᱵᱚᱱ ᱛᱟᱲᱟᱢᱟ᱾ ᱛᱚ ᱱᱚᱰᱮ ᱢᱟ ᱟᱨ ᱚᱱᱠᱟ ᱢᱟ ᱛᱟᱲᱟᱢ ᱵᱟᱲᱟ ᱠᱚᱢᱟ, ᱦᱳᱭ, ᱵᱟᱭ ᱦᱩᱭᱩᱜ ᱠᱟᱱᱟ᱾ ᱟᱨ ᱚᱱᱟ ᱠᱷᱟᱹᱛᱤᱨ ᱛᱟᱲᱟᱢ ᱧᱚᱜᱮᱜᱼᱟ᱾ ᱛᱚ ᱟᱨ ᱟᱹᱛᱩ ᱫᱤᱥᱚᱢ ᱨᱮᱢᱟ ᱢᱟᱱᱮ ᱡᱟᱦᱟᱱᱟᱜ ᱥᱚᱦᱚᱭ ᱫᱤᱱ ᱜᱮ ᱥᱮᱛᱟᱜ ᱮᱱ ᱠᱷᱟᱱ ᱦᱚᱸ ᱢᱟᱱᱮ ᱡᱚᱜ ᱵᱟᱲᱟ, ᱟᱨ ᱠᱤᱢᱵᱟ ᱢᱟᱱᱮ ᱚᱲᱟᱜ ᱠᱷᱚᱱᱟᱜ ᱫᱟᱜ ᱟᱨᱮᱡ ᱛᱮ ᱪᱟᱞᱟᱣ, ᱜᱟᱥᱟᱣ ᱵᱟᱲᱟ, ᱮᱠᱷᱮᱱ ᱡᱟᱸᱜᱟ ᱛᱮᱜᱮ ᱵᱚᱱ ᱪᱟᱞᱟᱜᱼᱟ᱾ ᱮᱱᱠᱷᱟᱱ ᱢᱟᱱᱮ ᱮᱠᱷᱮᱱ ᱡᱟᱸᱜᱟ ᱛᱮ ᱟᱹᱰᱤ ᱡᱤᱞᱤᱧ ᱵᱚᱱ ᱛᱟᱲᱟᱢᱟ᱾ ᱤᱱᱠᱟᱹ ᱢᱟᱱᱮ ᱢᱤᱫ ᱨᱟᱦᱟ ᱠᱟᱹᱢᱤ ᱵᱟᱲᱟ ᱠᱚᱛᱮ 4-5 ᱠᱤᱞᱳᱢᱤᱴᱟᱨ ᱫᱚ ᱮᱠᱷᱮᱱ ᱡᱟᱸᱜᱟ ᱛᱮᱵᱚᱱ ᱛᱟᱲᱟᱢ ᱜᱚᱫᱟ᱾ ᱟᱨ ᱵᱟᱹᱫᱽ ᱠᱟᱹᱢᱤ ᱠᱚᱦᱚᱸ ᱜᱮ, ᱢᱟᱱᱮ ᱦᱮᱲᱦᱮᱫ ᱠᱟᱹᱢᱤ ᱦᱚᱸ ᱮᱠᱷᱮᱱ ᱡᱟᱸᱜᱟ ᱛᱮᱜᱮ ᱵᱚᱱ ᱪᱟᱞᱟᱜ ᱠᱟᱱᱟ᱾ ᱚᱱᱟ ᱢᱟ ᱪᱚᱯᱯᱚᱞ ᱟᱛᱮᱫ ᱦᱚᱸ ᱵᱟᱭ ᱜᱟᱱᱚᱜᱼᱟ᱾ ᱟᱨ ᱚᱱᱠᱟᱜᱮ ᱤᱨᱚᱜ ᱦᱚᱸ ᱜᱮ ᱮᱠᱷᱮᱱ ᱡᱟᱸᱜᱟ ᱛᱮᱜᱮ ᱵᱚᱱ ᱤᱨᱚᱜ ᱠᱟᱱᱟ᱾ ᱟᱨ ᱠᱤᱢᱵᱟ ᱤᱭᱟᱹ ᱠᱚ, ᱪᱮᱫ ᱠᱚ ᱞᱟᱹᱭᱟ, ᱠᱷᱚᱛ ᱪᱷᱤᱛᱤᱭᱟᱹᱣ, ᱚᱱᱟ ᱠᱚᱦᱚᱸ ᱮᱠᱷᱮᱱ ᱡᱟᱸᱜᱟ ᱛᱮᱜᱮ ᱵᱚᱱ ᱪᱷᱤᱛᱤᱭᱟᱹᱣᱮᱫᱼᱟ᱾ ᱮᱱᱠᱷᱟᱱ ᱦᱮᱸ, ᱟᱹᱛᱩ ᱫᱤᱥᱚᱢ ᱨᱮᱫᱚ ᱟᱹᱰᱤ ᱜᱟᱱ ᱮᱠᱷᱮᱱ ᱡᱟᱸᱜᱟ ᱛᱮᱜᱮ ᱵᱚᱱ ᱠᱟᱹᱢᱤ ᱠᱟᱱᱟ᱾ ᱟᱨ ᱱᱚᱰᱮ ᱫᱚ ᱱᱟᱦᱟᱜ ᱚᱠᱟᱨᱮ, ᱢᱟᱱᱮ ᱤᱪᱪᱷᱟᱭ ᱨᱮᱦᱚᱸᱢ ᱮᱠᱷᱮᱱ ᱡᱟᱸᱜᱟ ᱛᱮ ᱵᱟᱢ ᱚᱰᱚᱠ ᱫᱟᱲᱮᱭᱟᱜᱼᱟ᱾ ᱦᱮᱸ, ᱫᱤᱱ ᱵᱮᱲᱟ ᱢᱟ ᱵᱟᱢ ᱚᱰᱚᱠ ᱫᱟᱲᱮᱭᱟᱜᱼᱟ, ᱨᱩᱢ ᱨᱮᱜᱮ ᱛᱟᱦᱮᱱ ᱠᱟᱱᱟ, ᱟᱨ ᱚᱠᱟᱨᱮ ᱱᱟᱦᱟᱜ ᱮᱢ ᱚᱰᱚᱠ ᱫᱟᱲᱮᱭᱟᱜᱼᱟ, ᱚᱱᱠᱟ ᱢᱟ ᱵᱟᱭ ᱜᱟᱱᱚᱜᱼᱟ᱾ ᱟᱫᱚ ᱱᱚᱜᱼᱚᱭ ᱱᱚᱝᱠᱟ ᱱᱤᱛᱚᱝ ᱥᱚᱢᱚᱭ ᱟᱨ ᱦᱳᱭ ᱤᱵᱷᱤᱱᱤᱝ ᱴᱟᱭᱤᱢ ᱟᱨ ᱥᱮᱛᱟᱜ ᱡᱚᱦᱚᱜ ᱡᱟᱦᱟᱸ ᱜᱮ ᱴᱟᱭᱤᱢ ᱧᱟᱢᱚᱜ ᱠᱟᱱ ᱡᱚᱦᱚᱜ ᱛᱟᱲᱟᱢ ᱵᱟᱲᱟ ᱦᱩᱭᱩᱜ ᱠᱟᱱᱟ ᱮᱠᱷᱮᱱ ᱡᱟᱸᱜᱟ ᱛᱮ, ᱟᱨ ᱵᱟᱫ ᱵᱟᱹᱠᱤ ᱢᱟ ᱨᱩᱢ ᱨᱮᱜᱮ ᱵᱤᱛᱟᱹᱜ ᱠᱟᱱᱟ᱾ ᱱᱚᱜᱼᱚᱭ ᱱᱚᱝᱠᱟ ᱛᱟᱵᱚᱱ᱾ ᱟᱨ ᱚᱱᱟ ᱠᱷᱟᱹᱛᱤᱨ ᱵᱟᱡᱟᱨ ᱡᱟᱭᱜᱟ ᱦᱚᱲ ᱠᱚᱫᱚ ᱡᱟᱦᱟᱱᱟᱜ ᱵᱮᱢᱟᱨ ᱠᱚᱨᱮ ᱜᱮ ᱟᱹᱰᱤ ᱞᱚᱜᱚᱱᱮ ᱟᱴᱟᱠ ᱜᱚᱫᱮᱫ ᱵᱚᱱᱟᱭ᱾ ᱢᱟᱱᱮ ᱡᱚᱛᱚ, ᱢᱟᱱᱮ ᱯᱩᱨᱟᱹ ᱵᱚᱱ ᱥᱩᱠᱷᱤᱭᱟᱹᱛᱤ ᱪᱟᱵᱟᱭᱮᱱᱟ ᱪᱮ, ᱦᱳᱭ, ᱵᱟᱡᱟᱨ ᱡᱟᱭᱜᱟ ᱦᱚᱲ ᱢᱟ᱾ ᱚᱱᱟ ᱠᱷᱟᱹᱛᱤᱨ ᱛᱚ ᱱᱚᱝᱠᱟᱢ ᱛᱟᱲᱟᱢ ᱵᱟᱲᱟ ᱧᱚᱜ ᱠᱷᱟᱱ ᱯᱟᱞᱮᱱ ᱚᱱᱟ ᱵᱮᱢᱟᱨ ᱠᱚ ᱱᱟᱥᱮ ᱫᱚ ᱨᱩᱠᱟᱹᱜ ᱜᱮᱭᱟ᱾ ᱛᱚ ᱚᱱᱟ ᱵᱷᱟᱹᱵᱤ ᱠᱟᱛᱮ ᱤᱧ ᱢᱮᱱᱮᱫ ᱦᱟᱯᱮ ᱛᱟᱲᱟᱢ ᱵᱟᱲᱟ ᱧᱚᱜᱟ ᱠᱟᱹᱴᱤᱡ᱾ ᱡᱟᱦᱟᱸ ᱛᱤᱱᱨᱮ ᱴᱟᱭᱤᱢ ᱧᱟᱢᱚᱜ ᱠᱟᱱᱟ ᱩᱱ ᱡᱚᱦᱚᱜ ᱜᱮ, ᱡᱚᱛᱚ ᱫᱤᱱ ᱢᱟ ᱛᱟᱲᱟᱢ ᱵᱟᱭ ᱥᱚᱢᱵᱷᱚᱵᱚᱜ ᱠᱟᱱᱟ᱾ ᱟᱫᱚ ᱱᱚᱜᱼᱚᱭ ᱱᱚᱝᱠᱟ ᱡᱟᱦᱟᱸ ᱛᱤᱱᱟᱹᱜ ᱴᱟᱭᱤᱢ ᱧᱟᱢᱚᱜ ᱠᱟᱱ ᱡᱚᱦᱚᱜ ᱛᱟᱲᱟᱢ ᱵᱟᱲᱟ ᱦᱩᱭᱩᱜ ᱠᱟᱱᱟ᱾ ᱟᱨ ᱥᱟᱵᱥᱠᱨᱟᱭᱵᱟᱨ ᱠᱚ ᱩᱱᱟᱹᱜ ᱰᱷᱮᱨ ᱵᱟᱝ ᱛᱮ ᱛᱟᱵᱚᱱ ᱵᱷᱤᱰᱤᱭᱳ ᱵᱮᱱᱟᱣ ᱨᱮᱱᱟᱜ ᱩᱱᱟᱹᱜ ᱤᱱᱴᱟᱨᱮᱥᱴ ᱦᱚᱸ ᱵᱟᱭ ᱦᱤᱡᱩᱜ ᱠᱟᱱᱟ᱾ ᱮᱱᱛᱮ ᱨᱮᱦᱚᱸ ᱪᱟᱹᱞᱩ ᱟᱠᱟᱫ ᱜᱮᱭᱟ ᱵᱚᱱ᱾ ᱟᱨ ᱡᱟᱦᱟᱸ ᱛᱤᱱᱟᱹᱜ ᱜᱮ ᱤᱧ ᱨᱮᱱ ᱛᱟᱵᱚᱱ ᱥᱟᱵᱥᱠᱨᱟᱭᱵᱟᱨ, ᱟᱯᱮ ᱠᱚ ᱟᱹᱰᱤ ᱟᱹᱰᱤ ᱥᱟᱨᱦᱟᱣ ᱡᱮ ᱤᱧ ᱥᱟᱯᱳᱨᱴ ᱯᱮ ᱤᱢᱟᱹᱧ ᱠᱟᱱᱟ ᱢᱮᱱᱛᱮ᱾ ᱟᱨ ᱡᱟᱦᱟᱸᱭ ᱠᱚ ᱡᱩᱫᱤ ᱛᱟᱵᱚᱱ ᱪᱮᱱᱮᱞ ᱠᱚ ᱵᱟᱯᱮ ᱥᱟᱵᱥᱠᱨᱟᱭᱤᱵ ᱟᱠᱟᱫᱼᱟ, ᱮᱱᱠᱷᱟᱱ ᱥᱟᱵᱥᱠᱨᱟᱭᱤᱵ ᱧᱚᱜ ᱠᱟᱜ ᱯᱮ, ᱵᱷᱤᱰᱤᱭᱳ ᱠᱚ ᱡᱩᱫᱤ ᱯᱮ ᱧᱮᱞᱮᱫ ᱠᱷᱟᱱ᱾ ᱛᱚ ᱱᱚᱜᱼᱚᱭ ᱱᱚᱝᱠᱟ᱾ ᱟᱨ ᱥᱤᱛᱩᱝ ᱫᱤᱱ ᱢᱟ ᱟᱹᱰᱤ ᱡᱳᱨ ᱜᱮ ᱥᱤᱛᱩᱝᱟ, ᱜᱚᱴᱟ ᱜᱮ ᱥᱤᱛᱩᱝ ᱠᱟᱱ ᱜᱮᱭᱟ ᱯᱟᱞᱮᱱᱚᱜ᱾ ᱟᱨ ᱩᱫᱽᱜᱟᱹᱨ ᱦᱚᱸ ᱜᱮ ᱟᱹᱰᱤ ᱡᱳᱨ ᱜᱮ ᱩᱫᱽᱜᱟᱹᱨ ᱠᱟᱱᱟ ᱱᱚᱛᱮ ᱢᱟ᱾ ᱡᱟᱦᱟᱸ ᱚᱱᱮ ᱥᱮᱛᱟᱜ ᱡᱚᱦᱚᱜ ᱦᱚᱸ ᱪᱟᱸᱫᱳᱭ ᱨᱟᱠᱟᱵ ᱮᱱ ᱠᱷᱟᱱ ᱯᱩᱨᱟᱹ ᱩᱫᱽᱜᱟᱹᱨ ᱵᱩᱡᱷᱟᱹᱜ ᱠᱟᱱᱟ᱾ ᱟᱨ ᱵᱟᱡᱟᱨ ᱡᱟᱭᱜᱟ ᱦᱚᱲ ᱢᱟ ᱡᱚ ᱵᱟᱯᱷᱟᱣᱮᱫ ᱞᱮᱭᱟᱭ, ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱟᱨ ᱟᱹᱛᱩ ᱫᱤᱥᱚᱢ ᱥᱮᱱ ᱫᱚ ᱚᱱᱠᱟ ᱫᱟᱨᱮ ᱵᱩᱴᱟᱹ ᱥᱮᱱ ᱠᱚᱢ ᱪᱟᱞᱟᱜ ᱠᱷᱟᱱ ᱚᱱᱛᱮ ᱵᱟᱨᱦᱮ ᱦᱚᱭ ᱠᱚ ᱱᱟᱥᱮ ᱵᱟᱡᱟᱣ ᱧᱚᱜᱚᱜᱼᱟ, ᱮᱱᱠᱷᱟᱱ ᱵᱮᱥ ᱵᱩᱡᱷᱟᱹᱜᱼᱟ᱾ ᱟᱨ ᱱᱚᱰᱮ ᱢᱟ ᱞᱚᱞᱚ᱾ ᱟᱨ ᱱᱚᱝᱠᱟᱛᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱯᱟᱹᱪᱷᱞᱟᱹ ᱥᱮᱱ ᱨᱮ ᱫᱟᱨᱮ ᱟᱹᱰᱤ ᱜᱟᱱ ᱠᱚ ᱨᱚᱦᱚᱭ ᱟᱠᱟᱜᱼᱟ ᱛᱟᱨᱟᱝ᱾ ᱟᱨ ᱱᱟᱛᱮ ᱦᱚᱸ ᱱᱚᱜᱼᱚᱭ ᱟᱹᱰᱤ ᱡᱤᱞᱤᱧ ᱦᱟᱱᱮ ᱯᱩᱨᱟᱹ ᱠᱟᱛᱮ ᱠᱚ ᱨᱚᱦᱚᱭ ᱟᱠᱟᱜᱼᱟ ᱠᱚ᱾ ᱟᱨ ᱱᱚᱣᱟ ᱫᱚ ᱯᱩᱨᱟᱹ ᱪᱮᱦᱨᱟ, ᱢᱟᱱᱮ ᱪᱮᱫ ᱞᱮᱠᱟᱧ ᱞᱟᱹᱭ ᱟᱵᱚᱱᱟ, ᱯᱩᱨᱟᱹ ᱪᱮᱦᱨᱟ ᱠᱚ ᱜᱮᱫ ᱟᱠᱟᱜᱼᱟ, ᱚᱱᱠᱟ ᱪᱮᱦᱨᱟ ᱡᱮ ᱱᱚᱰᱮ ᱫᱟᱜ ᱮ ᱡᱟᱹᱲᱤ ᱨᱮᱦᱚᱸ ᱜᱮ ᱩᱢᱩᱞᱚᱜ ᱦᱚᱸ ᱜᱟᱱᱚᱜᱼᱟ, ᱵᱟᱭ ᱞᱚᱦᱚᱫᱼᱟ ᱵᱚᱞᱮ, ᱩᱱᱟᱹᱜ ᱪᱮᱦᱨᱟ ᱵᱩᱡᱷᱟᱹᱜ ᱠᱟᱱᱟ ᱡᱩᱯᱩᱛᱩᱲᱩᱜ, ᱢᱟᱱᱮ ᱪᱟᱛᱚᱢ ᱯᱷᱩᱴᱟᱹᱣ ᱟᱠᱟᱫ ᱞᱮᱠᱟ, ᱫᱟᱨᱮ ᱫᱟᱨᱮ ᱛᱮ ᱪᱟᱛᱚᱢ ᱯᱷᱩᱴᱟᱹᱣ ᱟᱠᱟᱫ ᱞᱮᱠᱟ ᱚᱱᱠᱟ ᱵᱩᱡᱷᱟᱹᱜ ᱠᱟᱱᱟ᱾ ᱛᱚ ᱫᱟᱜ ᱡᱟᱹᱯᱩᱫ ᱦᱚᱸ ᱜᱮ ᱵᱟᱭ ᱞᱚᱦᱚᱫᱼᱟ ᱵᱚᱞᱮ, ᱤᱱᱟᱹᱜ ᱦᱳᱭ ᱜᱚᱢᱦᱮᱲ ᱜᱮ ᱫᱚ᱾ ᱛᱚ ᱢᱟᱲᱟᱝ ᱫᱚ ᱛᱟᱦᱮᱱ ᱤᱧ ᱢᱮᱱᱟᱹᱧ ᱱᱚᱣᱟ ᱫᱟᱨᱮ ᱫᱚ ᱢᱟᱱᱮ ᱫᱟᱨᱮ ᱛᱮᱫ ᱜᱮ ᱱᱚᱝᱠᱟ ᱫᱟᱨᱮ ᱠᱚᱜ ᱠᱟᱱᱟ᱾ ᱛᱚ ᱫᱟᱨᱮ ᱛᱮᱫ ᱫᱚ ᱦᱳᱭ ᱱᱚᱝᱠᱟ ᱜᱮ ᱫᱟᱨᱮ ᱠᱚᱜ ᱠᱟᱱ ᱫᱚ, ᱮᱱᱨᱮᱦᱚᱸ ᱱᱚᱣᱟ ᱫᱚ ᱜᱮᱫ ᱟᱠᱟᱜᱼᱟ ᱠᱚ, ᱥᱟᱭᱤᱡᱽ ᱟᱠᱟᱜᱼᱟ ᱠᱚ, ᱚᱱᱟᱛᱮ ᱟᱹᱰᱤ ᱱᱟᱯᱟᱭ ᱧᱮᱞᱚᱜ ᱠᱟᱱᱟ᱾ ᱡᱚᱛᱚ ᱜᱮ ᱯᱩᱨᱟᱹ ᱥᱟᱭᱤᱡᱽ ᱜᱮ ᱛᱩᱞᱵᱟᱹ ᱟᱠᱟᱫ ᱞᱮᱠᱟ, ᱢᱟᱱᱮ ᱚᱠᱟ ᱦᱚᱸ ᱜᱮ ᱱᱚᱜᱼᱚᱭ ᱱᱚᱝᱠᱟ ᱯᱩᱨᱟᱹ ᱥᱟᱭᱤᱡᱽ ᱜᱮ ᱞᱟᱹᱭ ᱱᱚᱝᱠᱟᱛᱮ᱾ ᱟᱨ ᱪᱮᱛᱟᱱ ᱦᱚᱸ ᱚᱱᱮ ᱚᱱᱠᱟ ᱯᱩᱨᱟᱹ ᱥᱟᱭᱤᱡᱽ ᱜᱮᱭᱟ᱾ ᱟᱨ ᱱᱚᱣᱟ ᱜᱮᱫ ᱵᱟᱠᱷᱨᱟ ᱦᱚᱸ ᱯᱟᱞᱮᱱᱚᱜ ITI diploma ᱠᱚᱠᱚ ᱯᱟᱲᱦᱟᱣ ᱡᱟᱦᱟᱱ ᱟᱠᱟᱱ ᱜᱮᱭᱟ, ᱵᱟᱠᱷᱟᱱ ᱱᱩᱱᱟᱹᱜ ᱥᱟᱭᱤᱡᱽ ᱫᱚ ᱵᱟᱠᱚ ᱜᱮᱫ ᱫᱟᱲᱮᱭᱟᱜᱼᱟ᱾ ᱪᱮᱫᱟᱜ ᱥᱮ ᱟᱵᱚ ᱱᱚᱝᱠᱟᱱ ᱤᱭᱟᱹ ᱦᱚᱲ ᱱᱩᱱᱟᱹᱜ ᱥᱟᱭᱤᱡᱽ ᱵᱟᱵᱚᱱ ᱜᱮᱫ ᱠᱮᱭᱟ᱾ ᱛᱚ ᱱᱚᱜᱼᱚ ᱱᱚᱝᱠᱟ ᱠᱚ ᱜᱮᱫ ᱟᱠᱟᱫᱼᱟ᱾ ᱩᱱᱠᱩ ᱫᱚᱠᱚ ᱯᱟᱲᱦᱟᱣ ᱠᱚᱜ ᱜᱮᱭᱟ, ᱵᱟᱠᱷᱟᱱ ᱱᱚᱜᱼᱚ ᱱᱚᱝᱠᱟ ᱟᱹᱛᱷᱟᱹᱲᱤ ᱦᱚᱲ ᱫᱚ, ᱦᱳᱭ, ᱟᱵᱚ ᱞᱮᱠᱟᱱ ᱦᱚᱲ ᱫᱚ ᱱᱚᱝᱠᱟ ᱫᱚ ᱵᱟᱵᱚᱱ ᱜᱮᱫ ᱫᱟᱲᱮᱭᱟᱜᱼᱟ᱾ ᱛᱚ ᱟᱹᱰᱤ ᱱᱟᱯᱟᱭ ᱜᱮ ᱧᱮᱞᱚᱜ ᱠᱟᱱᱟ᱾ ᱟᱨ ᱱᱤᱛᱚᱝ ᱡᱚᱦᱚᱜ ᱫᱚ ᱱᱚᱝᱠᱟᱛᱮ ᱵᱟᱹᱛᱤ ᱠᱚᱠᱚ ᱡᱩᱞ ᱧᱚᱜ ᱠᱟᱜᱼᱟ᱾ ᱟᱨ ᱱᱚᱣᱟ ᱫᱟᱨᱮ ᱵᱩᱴᱟᱹ ᱨᱮᱦᱚᱸ ᱛᱟᱦᱮᱱ ᱱᱚᱜᱼᱚᱭ ᱵᱟᱹᱛᱤ ᱠᱚᱠᱚ ᱞᱟᱜᱟᱣ ᱞᱮᱫ ᱛᱟᱦᱮᱱ, ᱟᱫᱚ ᱱᱚᱝᱠᱟᱛᱮ ᱯᱟᱞᱮᱱ ᱠᱚ ᱥᱟᱯᱷᱟ ᱵᱟᱲᱟ ᱠᱮᱫ ᱡᱚᱦᱚᱜ ᱠᱚ ᱚᱱᱟ ᱠᱚᱫᱚ ᱠᱚ ᱚᱪᱚᱜ ᱟᱠᱟᱜᱼᱟ, ᱱᱤᱛᱚᱝ ᱫᱚ ᱵᱟᱹᱱᱩᱜ ᱟᱹᱱᱤᱡ᱾ ᱵᱟᱠᱷᱟᱱ ᱱᱚᱣᱟ ᱫᱟᱨᱮ, ᱦᱳᱭ, ᱫᱟᱨᱮ ᱵᱩᱴᱟᱹ ᱨᱮᱦᱚᱸ ᱠᱚ ᱞᱟᱜᱟᱣ ᱧᱚᱜ ᱠᱟᱜᱼᱟ, ᱚᱱᱟ ᱠᱚᱠᱚ ᱡᱩᱞ ᱧᱚᱜ ᱠᱟᱜ ᱠᱷᱟᱱ ᱟᱨᱦᱚᱸ ᱟᱹᱰᱤ ᱜᱮ ᱵᱷᱟᱹᱜᱤ ᱵᱩᱡᱷᱟᱹᱜᱼᱟ᱾ ᱟᱨ ᱱᱚᱜᱼᱚᱭ ᱱᱚᱰᱮ ᱧᱮᱞ ᱫᱟᱲᱮᱭᱟᱜ ᱠᱟᱱ ᱜᱮᱭᱟ ᱵᱚᱱ, ᱱᱚᱜᱼᱚᱭ ᱛᱤᱱᱟᱹᱜ ᱱᱟᱯᱟᱭ ᱠᱚ ᱜᱮᱫ ᱟᱠᱟᱫ ᱱᱚᱣᱟ ᱦᱚᱸ᱾ ᱱᱚᱜᱼᱚᱭ ᱛᱟᱨᱟᱝ ᱯᱩᱨᱟᱹ ᱪᱮᱦᱨᱟ, ᱯᱩᱨᱟᱹ ᱥᱟᱭᱤᱡᱽ ᱜᱮᱭᱟ᱾ ᱦᱮᱸ, ᱱᱚᱜᱼᱚᱭ ᱛᱟᱨᱟᱝ ᱱᱚᱝᱠᱟ᱾ ᱟᱨ ᱱᱚᱜᱼᱚᱭ ᱱᱚᱣᱟ ᱠᱚ ᱪᱮᱫ ᱫᱟᱨᱮ ᱠᱟᱱᱟ? ᱱᱚᱜᱼᱚᱭ ᱟᱹᱰᱤ ᱪᱮᱦᱨᱟ ᱚᱱᱟ ᱦᱚᱸᱠᱚ ᱜᱮᱫ ᱟᱠᱟᱜᱼᱟ ᱠᱚ᱾ ᱛᱩᱞᱯᱚᱦᱟᱜ ᱞᱮᱠᱟ ᱧᱮᱞᱚᱜ ᱠᱟᱱᱟ ᱚᱱᱟ ᱦᱚᱸᱜᱮ᱾ ᱡᱚᱛᱚ ᱜᱮ, ᱢᱟᱱᱮ, ᱡᱟᱦᱟᱸ ᱛᱤᱱᱟᱹᱜ ᱜᱮ ᱱᱚᱰᱮ ᱫᱟᱨᱮ ᱢᱮᱱᱟᱜᱼᱟ, ᱡᱚᱛᱚ ᱜᱮ ᱯᱩᱨᱟᱹ ᱥᱟᱭᱤᱡᱽ ᱥᱟᱭᱤᱡᱽ ᱠᱚ ᱜᱮᱫ ᱟᱠᱟᱜᱼᱟ᱾ ᱟᱨ ᱱᱚᱜᱼᱚᱭ ᱱᱚᱣᱟ ᱠᱚᱢᱟ ᱱᱚᱝᱠᱟ ᱜᱮ ᱫᱟᱨᱮᱜᱼᱟ᱾ ᱟᱨ ᱱᱚᱜᱼᱚᱭ ᱱᱚᱣᱟ ᱠᱚᱠᱚ ᱜᱮᱫ ᱟᱠᱟᱜᱼᱟ᱾ ᱟᱨ ᱱᱤᱛᱚᱝ ᱡᱚᱦᱚᱜ ᱫᱚ ᱱᱚᱜᱼᱚᱭ ᱱᱚᱝᱠᱟ ᱵᱟᱹᱛᱤ ᱠᱚᱠᱚ ᱞᱟᱜᱟᱣ ᱠᱟᱜᱼᱟ ᱪᱮ, ᱟᱹᱰᱤ ᱪᱮᱦᱨᱟ ᱵᱩᱡᱷᱟᱹᱜᱼᱟ᱾ ᱛᱟᱲᱟᱢ ᱵᱟᱲᱟ ᱠᱚ ᱱᱚᱝᱠᱟ ᱫᱷᱟᱨᱮ ᱫᱷᱟᱨᱮ ᱠᱚᱛᱮ ᱠᱚ ᱛᱟᱲᱟᱢ ᱵᱟᱲᱟ ᱧᱚᱜᱟ ᱱᱤᱛᱚᱝ ᱡᱚᱦᱚᱜ᱾